ᱥᱟᱱᱟᱢ ᱠᱚ ᱡᱚᱦᱟᱨ᱾ ᱟᱯᱮ ᱠᱚ ᱛᱟᱞᱟᱨᱮ ᱢᱤᱫᱴᱮᱱ ᱱᱟᱣᱟ ᱵᱷᱤᱰᱤᱭᱳ ᱞᱤᱧ ᱥᱩᱨ ᱥᱮᱴᱮᱨ ᱠᱟᱱᱟ ᱥᱟᱨᱱᱟ ᱨᱩᱫᱽᱨᱟ ᱵᱞᱚᱜᱥ ᱤᱭᱩᱴᱩᱵᱽ ᱪᱮᱱᱮᱞ ᱨᱮ᱾ ᱛᱚᱵᱮ ᱢᱤᱫᱴᱮᱱ ᱠᱟᱛᱷᱟ, ᱛᱮᱦᱮᱧ ᱫᱚ ᱟᱹᱞᱤᱧ ᱞᱤᱧ ᱪᱟᱞᱟᱜ ᱠᱟᱱᱟ ᱞᱩᱜᱩ ᱵᱩᱨᱩ ᱜᱷᱟᱱᱴᱟ ᱵᱟᱲᱤ, ᱡᱟ ᱟᱵᱚᱣᱟᱜ ᱥᱟᱨᱱᱟ ᱨᱮᱭᱟᱜ ᱯᱩᱡᱟᱹ ᱦᱩᱭᱩᱜ ᱠᱟᱱᱟ᱾ ᱛᱚ ᱟᱹᱞᱤᱧ ᱚᱸᱰᱮᱱᱟᱜ ᱜᱮᱞᱤᱧ ᱵᱞᱚᱜᱥ ᱞᱤᱧ ᱵᱮᱱᱟᱣ ᱮᱫᱟ ᱟᱨ ᱚᱸᱰᱮᱱᱟᱜ ᱯᱩᱨᱟᱹ ᱵᱷᱤᱭᱩ ᱞᱤᱧ ᱩᱫᱩᱜ ᱟᱯᱮᱭᱟ᱾ ᱟᱨ ᱡᱟᱦᱟᱸᱭ ᱡᱟᱦᱟᱸᱭ ᱟᱯᱮ ᱟᱞᱮᱭᱟᱜ ᱪᱮᱱᱮᱞ ᱨᱮ ᱱᱟᱣᱟ ᱜᱮᱭᱟ ᱯᱮ, ᱛᱚ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱯᱮ ᱚᱱ ᱫᱚᱦᱚ ᱠᱟᱜᱼᱟ, ᱪᱮᱫᱟᱜ ᱥᱮ ᱠᱤ ᱱᱚᱣᱟ ᱵᱷᱤᱰᱤᱭᱳ ᱫᱚ ᱛᱷᱚᱲᱟ ᱜᱟᱱ ᱢᱟᱨᱟᱝ ᱧᱚᱜ ᱵᱮᱱᱟᱜᱼᱟ᱾ ᱛᱚ ᱵᱟᱨ ᱯᱟᱨᱴ ᱭᱟ ᱯᱮ ᱯᱟᱨᱴ ᱨᱮᱦᱚᱸ ᱱᱚᱣᱟ ᱵᱷᱤᱰᱤᱭᱳ ᱵᱮᱱᱟᱣ ᱫᱟᱲᱮᱭᱟᱜᱼᱟ ᱞᱤᱧ᱾ ᱛᱚ ᱚᱱᱟ ᱵᱟᱨ ᱯᱟᱨᱴ ᱟᱯᱮ ᱛᱤᱥᱨᱟ ᱯᱟᱨᱴ ᱧᱮᱞ ᱞᱟᱹᱜᱤᱫ ᱛᱮ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱚᱱ ᱫᱚᱦᱚ ᱠᱟᱜᱼᱟ ᱯᱮ, ᱠᱟᱵᱷᱤ ᱵᱷᱤ ᱤᱧ ᱟᱯᱞᱳᱰ ᱫᱟᱲᱮᱭᱟᱜ ᱤᱧ ᱟᱨᱤᱧ ᱩᱫᱩᱜ ᱫᱟᱲᱮᱭᱟᱯᱮᱭᱟ᱾ ᱛᱚᱵᱮ ᱱᱤᱛᱚᱜ ᱫᱚ ᱟᱹᱞᱤᱧ ᱦᱚᱨ ᱨᱮ ᱢᱮᱱᱟᱜ ᱞᱤᱧᱟ ᱟᱨ ᱱᱤᱛᱚᱜ ᱫᱚᱞᱤᱧ ᱥᱮᱱᱚᱜ ᱠᱟᱱᱟ᱾ ᱦᱚᱨ ᱵᱚᱞᱮ ᱛᱚ ᱱᱤᱛᱚᱜ ᱫᱚᱞᱤᱧ ᱚᱲᱟᱜ ᱠᱷᱚᱱ ᱞᱤᱧ ᱩᱰᱩᱠ ᱠᱟᱱᱟ᱾ ᱟᱨ ᱚᱸᱰᱮ ᱵᱚᱦᱩᱛ ᱦᱤ ᱠᱷᱩᱵᱥᱩᱨᱚᱛ ᱥᱟ ᱡᱟᱭᱜᱟ ᱢᱮᱱᱟᱜ ᱟᱠᱟᱫᱟ, ᱡᱷᱟᱨᱱᱟ ᱢᱮᱱᱟᱜ ᱟᱠᱟᱫᱟ, ᱵᱩᱨᱩ ᱨᱮ ᱯᱩᱡᱟᱹ ᱪᱮᱫ ᱞᱮᱠᱟ ᱦᱩᱭᱩᱜ ᱛᱟᱦᱮᱱᱟ, ᱫᱷᱚᱨᱚᱢ ᱪᱮᱫ ᱞᱮᱠᱟ ᱢᱮᱱᱟᱜ ᱛᱟᱵᱚᱱᱟ, ᱡᱚᱛᱚ᱾ ᱡᱮᱭᱥᱮ ᱠᱤ ᱟᱯᱮᱧ ᱞᱟᱹᱭᱟᱫ ᱯᱮ ᱛᱟᱦᱮᱱᱟ ᱠᱤ ᱞᱩᱜᱩ ᱵᱩᱨᱩ ᱥᱮᱴᱮᱨ ᱠᱟᱛᱮ ᱟᱯᱮᱧ ᱩᱫᱩᱜ ᱟᱯᱮᱭᱟ᱾ ᱛᱚ ᱤᱧ ᱤᱧ ᱱᱤᱛᱚᱜ ᱞᱩᱜᱩ ᱵᱩᱨᱩᱧ ᱥᱮᱴᱮᱨ ᱟᱠᱟᱱᱟ᱾ ᱟᱨ ᱜᱷᱟᱱᱴᱟ ᱵᱟᱲᱤ ᱨᱮ, ᱟᱨ ᱯᱤᱪᱷᱮ ᱨᱮᱭᱟᱜ ᱵᱷᱤᱭᱩ ᱯᱮ ᱧᱮᱞ ᱮᱫᱟ, ᱚᱱᱟ ᱫᱚ ᱞᱩᱜᱩ ᱵᱩᱨᱩ ᱜᱷᱟᱱᱴᱟ ᱵᱟᱲᱤ ᱨᱮᱭᱟᱜ ᱠᱟᱱᱟ᱾ ᱟᱨ ᱚᱸᱰᱮ ᱜᱮ ᱟᱵᱚᱨᱮᱱ ᱦᱮᱢᱚᱱᱛ ᱥᱚᱨᱮᱱ ᱦᱤᱡᱩᱜ ᱞᱟᱹᱜᱤᱫᱚᱜ ᱠᱟᱱᱟᱭ 19 ᱛᱟᱹᱨᱤᱠᱷ ᱦᱤᱞᱳᱜ᱾ ᱛᱚ ᱩᱱᱤ ᱦᱚᱸᱵᱚ ᱧᱮᱞᱮᱭᱟ᱾ ᱟᱨ ᱛᱟᱭᱚᱢ ᱥᱮᱱᱟᱜ ᱯᱮ ᱧᱮᱞ ᱫᱟᱲᱮᱭᱟᱜᱼᱟ ᱠᱤ ᱪᱮᱫ ᱠᱚ ᱢᱮᱱᱟᱜ ᱠᱟᱫᱟ᱾ ᱟᱨ ᱱᱤᱛᱚᱜ ᱫᱚ ᱵᱚ ᱫᱮᱡᱚᱜᱼᱟ ᱪᱮᱛᱟᱱ ᱥᱮᱫ, ᱠᱤ ᱪᱮᱛᱟᱱ ᱥᱮᱫ ᱱᱤᱛᱚᱜ ᱪᱮᱫ ᱠᱚ ᱢᱮᱱᱟᱜᱼᱟ ᱜᱷᱟᱱᱴᱟ ᱵᱟᱲᱤ ᱨᱮ, ᱥᱟᱨᱱᱟ ᱫᱷᱚᱨᱚᱢ ᱟᱵᱚᱣᱟᱜ ᱪᱮᱫ ᱞᱮᱠᱟ ᱦᱩᱭᱩᱜᱼᱟ᱾ ᱛᱚ ᱫᱮᱞᱟ ᱛᱟᱦᱞᱮ ᱪᱮᱛᱟᱱ ᱥᱮᱫ ᱵᱚ ᱪᱟᱞᱟᱜᱼᱟ᱾ ᱟᱹᱰᱤ ᱡᱳᱨ ᱞᱤᱧ ᱞᱟᱸᱜᱟᱣ ᱠᱟᱱᱟ ᱱᱚᱣᱟ ᱴᱷᱮᱡ, ᱟᱨ ᱵᱩᱨᱩ ᱫᱮᱡ ᱠᱟᱛᱮ ᱵᱚᱦᱩᱛ ᱡᱳᱨ ᱞᱤᱧ ᱛᱷᱟᱠᱟᱣ ᱠᱟᱱᱟ᱾ ᱱᱩᱭ ᱫᱟᱫᱟ ᱦᱚᱸ ᱵᱚᱦᱩᱛ ᱡᱳᱨᱮ ᱛᱷᱟᱠᱟᱣ ᱠᱟᱱᱟ, ᱩᱫᱽᱜᱟᱹᱨ ᱫᱟᱜ ᱦᱚᱸ ᱡᱚᱨᱚ ᱟᱠᱟᱱ ᱛᱟᱭᱟ᱾ ᱟᱨ ᱱᱚᱣᱟ ᱵᱚᱛᱚᱞ ᱟᱛᱮ ᱜᱮᱞᱤᱧ ᱫᱮᱡᱚᱜ ᱠᱟᱱᱟ᱾ ᱟᱨ ᱛᱤᱱᱟᱹᱜ ᱥᱟᱺᱜᱤᱧ ᱫᱮᱡᱚᱜ ᱦᱩᱭᱩᱜᱼᱟ, ᱟᱹᱞᱤᱧ ᱦᱚᱸ ᱱᱤᱛᱚᱜ ᱵᱟᱹᱞᱤᱧ ᱞᱟᱹᱭ ᱴᱷᱤᱠᱟᱹ ᱫᱟᱲᱮᱭᱟᱜ ᱠᱟᱱᱟ᱾ ᱛᱚ ᱵᱩᱨᱩ ᱫᱮᱡᱚᱜ ᱠᱟᱛᱮ ᱜᱮ ᱯᱟᱛᱟ ᱪᱟᱞᱟᱜᱼᱟ ᱛᱤᱱᱟᱹᱜ ᱡᱷᱟᱹᱞ ᱛᱟᱦᱮᱸ ᱠᱟᱱᱟ᱾ ᱛᱚ ᱫᱮᱞᱟ ᱛᱟᱦᱞᱮ ᱵᱩᱨᱩ ᱥᱮᱫ ᱜᱮᱵᱚ ᱪᱟᱞᱟᱜᱼᱟ᱾ ᱱᱚᱣᱟ ᱫᱚ ᱵᱩᱨᱩ ᱪᱮᱛᱟᱱ ᱦᱚᱨ ᱨᱮᱭᱟᱜ ᱥᱤᱱ ᱠᱟᱱᱟ ᱟᱨ ᱵᱚᱦᱩᱛ ᱧᱩᱛ ᱜᱮ ᱧᱮᱞᱚᱜ ᱠᱟᱱ ᱛᱟᱦᱮᱱᱟ᱾ ᱛᱚ ᱵᱷᱤᱰᱤᱭᱳ ᱯᱩᱨᱟᱹ ᱠᱞᱤᱭᱟᱨ ᱫᱚ ᱵᱟᱝ ᱦᱤᱡᱩᱜ ᱠᱟᱱᱟ, ᱵᱩᱨᱩ ᱞᱤᱧ ᱫᱮᱡᱚᱜ ᱠᱟᱱᱟ᱾ ᱛᱚ ᱮᱭᱥᱮ ᱚᱸᱰᱮ ᱫᱚ ᱞᱟᱭᱤᱴ ᱨᱮᱭᱟᱜ ᱠᱳᱱᱳ ᱵᱮᱵᱚᱥᱛᱷᱟ ᱫᱚ ᱵᱟᱹᱱᱩᱜ ᱜᱮᱭᱟ, ᱡᱟᱭᱜᱟ ᱡᱟᱭᱜᱟ ᱨᱮ ᱵᱮᱵᱚᱥᱛᱷᱟ ᱢᱮᱱᱟᱜ ᱠᱟᱫᱟ, ᱠᱤᱱᱛᱩ ᱚᱱᱟ ᱴᱷᱮᱱ ᱫᱚ ᱵᱮᱵᱚᱥᱛᱷᱟ ᱵᱟᱝ ᱛᱟᱦᱮᱸ ᱠᱟᱱᱟ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ, ᱵᱤᱨ ᱛᱟᱞᱟ ᱛᱟᱞᱟ ᱛᱮᱞᱤᱧ ᱫᱟᱬᱟ ᱵᱟᱲᱟᱭ ᱠᱟᱱᱟ᱾ ᱫᱮᱞᱟ ᱵᱚ ᱟᱨᱦᱚᱸ ᱵᱚ ᱧᱮᱞ ᱜᱮᱭᱟ, ᱟᱨ ᱞᱟᱭᱤᱴ ᱠᱚᱵᱚ ᱧᱮᱞᱟ᱾ ᱛᱚ ᱚᱸᱰᱮ ᱵᱚ ᱛᱤᱸᱜᱩᱱᱟ ᱛᱷᱚᱲᱟ ᱜᱟᱱ, ᱪᱮᱫᱟᱜ ᱥᱮ ᱠᱤ ᱵᱟᱝ ᱛᱤᱸᱜᱩ ᱞᱮᱠᱷᱟᱡ ᱦᱚᱸ ᱡᱩᱛ ᱵᱟᱝ ᱟᱹᱭᱠᱟᱹᱜ ᱠᱟᱱᱟ᱾ ᱟᱨ ᱫᱚᱢᱮ ᱡᱳᱨ ᱞᱤᱧ ᱞᱟᱸᱜᱟᱣ ᱠᱟᱱᱟ᱾ ᱯᱮᱭᱟ ᱵᱩᱨᱩ ᱫᱮᱡᱚᱜ ᱫᱮᱡᱚᱜ ᱛᱮᱜᱮ ᱞᱤᱧ ᱦᱟᱞᱚᱛ ᱞᱤᱧ ᱠᱷᱟᱨᱟᱯ ᱠᱟᱱ ᱛᱟᱹᱞᱤᱧᱟ ᱟᱹᱞᱤᱧᱟᱜ᱾ ᱛᱚ ᱧᱮᱞ ᱫᱟᱯᱮ ᱚᱱᱟ ᱴᱷᱮᱱ ᱢᱤᱫᱴᱮᱱ ᱞᱟᱭᱤᱴ ᱧᱮᱞᱚᱜ ᱠᱟᱱᱟ, ᱛᱚ ᱛᱷᱚᱲᱟ ᱜᱟᱱ ᱵᱚ ᱡᱤᱨᱟᱹᱜᱼᱟ ᱚᱱᱟ ᱴᱷᱮᱱ, ᱪᱮᱫᱟᱜ ᱥᱮ ᱵᱟᱝ ᱡᱤᱨᱟᱹ ᱞᱮᱠᱷᱟᱡ ᱫᱚ ᱛᱤ ᱡᱟᱸᱜᱟ ᱠᱚᱦᱚᱸ ᱥᱟᱵ ᱩᱛᱟᱹᱨ ᱫᱟᱭ᱾ ᱟᱹᱞᱤᱧ ᱞᱩᱜᱩ ᱵᱩᱨᱩ ᱞᱤᱧ ᱥᱮᱴᱮᱨ ᱮᱱᱟ᱾ ᱟᱵ ᱱᱤᱛᱚᱜ ᱫᱚ ᱵᱩᱨᱩ ᱵᱩᱨᱩ ᱥᱮᱫ ᱜᱮᱞᱤᱧ ᱪᱟᱞᱟᱜᱼᱟ, ᱞᱩᱜᱩ ᱟᱭᱳ ᱞᱤᱧ ᱯᱩᱡᱟᱹ ᱟᱭᱟ, ᱜᱚᱰ ᱡᱚᱦᱟᱨ ᱟᱭᱟᱞᱤᱧ᱾ ᱛᱚ ᱱᱚᱣᱟ ᱠᱚ ᱡᱮ ᱱᱟᱡᱟᱨᱟ ᱯᱮ ᱧᱮᱞ ᱮᱫᱟ, ᱱᱚᱣᱟ ᱫᱚ ᱞᱩᱜᱩ ᱵᱩᱨᱩ ᱪᱮᱛᱟᱱ ᱨᱮᱭᱟᱜ ᱠᱟᱱᱟ᱾ ᱛᱚ ᱟᱨᱦᱚᱸᱧ ᱩᱫᱩᱜ ᱟᱯᱮᱭᱟ ᱵᱷᱤᱛᱨᱤ ᱥᱮᱱ ᱠᱟᱛᱮ, ᱞᱟᱭᱤᱱ ᱠᱚ ᱞᱟᱜᱟᱣ ᱟᱞᱮ ᱩᱱ ᱜᱷᱟᱹᱲᱤᱡ᱾ ᱛᱚ ᱱᱤᱛᱚᱜ ᱫᱚ ᱯᱩᱡᱟᱹ ᱫᱚ ᱟᱹᱣᱨᱤ ᱥᱴᱟᱨᱴᱚᱜᱼᱟ, 12:30 ᱵᱟᱡᱮ ᱠᱷᱚᱱ ᱯᱩᱡᱟᱹ ᱥᱴᱟᱨᱴᱚᱜᱼᱟ᱾ ᱛᱚ ᱵᱟᱱᱟ ᱛᱟᱦᱮᱱ ᱯᱮ ᱟᱨ ᱢᱩᱪᱟᱹᱫ ᱫᱷᱟᱹᱨᱤᱡ ᱧᱮᱞ ᱛᱟᱵᱚᱱᱟᱯᱮ ᱪᱮᱫ ᱞᱮᱠᱟ ᱢᱮᱱᱟᱜ ᱟᱠᱟᱫᱟ᱾ ᱦᱳᱭ, ᱡᱮᱛᱮ ᱜᱮ ᱥᱩᱨ ᱥᱟᱺᱜᱤᱧ ᱠᱷᱚᱱᱟᱜ ᱯᱮᱲᱟ ᱦᱚᱲ ᱵᱚᱱ ᱦᱮᱡ ᱥᱮᱴᱮᱨ ᱟᱠᱟᱱᱟ᱾ ᱫᱟᱭᱟ ᱠᱟᱛᱮ ᱞᱩᱜᱩ ᱵᱩᱨᱩ ᱯᱩᱱᱟᱹᱭ ᱛᱷᱟᱱ ᱥᱟᱨᱱᱟ ᱫᱷᱚᱨᱚᱢ ᱜᱟᱲ ᱯᱟᱦᱴᱟ ᱥᱮᱫ ᱠᱷᱚᱱᱟᱜ ᱡᱟᱦᱟᱸ ᱟᱨᱫᱟᱥ ᱢᱮᱱᱟᱜᱼᱟ, ᱡᱟᱦᱟᱸ ᱥᱮᱛᱟᱜ ᱵᱮᱲᱟ 6ᱴᱟ ᱠᱷᱚᱱᱟᱜ ᱵᱚᱸᱜᱟ ᱵᱩᱨᱩ ᱮᱛᱚᱦᱚᱵ ᱞᱮᱱᱟ, ᱤᱧᱟᱹᱜ 10ᱴᱟ ᱧᱤᱫᱟᱹ ᱚᱱᱟ ᱠᱟᱹᱢᱤ ᱦᱚᱨᱟ ᱫᱚ ᱢᱩᱪᱟᱹᱫ ᱮᱱᱟ᱾ ᱤᱱᱟᱹ ᱯᱚᱨᱮ ᱫᱚᱦᱲᱟ ᱵᱚᱸᱜᱟ ᱵᱩᱨᱩ 12:30 ᱵᱟᱡᱮ ᱠᱷᱚᱱᱟᱜ ᱪᱟᱹᱞᱩ ᱦᱩᱭᱩᱜᱼᱟ ᱥᱮᱵᱚᱱ ᱮᱛᱚᱦᱚᱵᱟ᱾ ᱤᱱᱟᱹ ᱯᱚᱨᱮ ᱜᱮ ᱱᱟᱦᱟᱜ ᱟᱵᱚ ᱟᱯᱱᱟᱨ ᱵᱚᱸᱜᱟ ᱵᱩᱨᱩ ᱵᱚᱱ ᱫᱟᱲᱮᱭᱟᱜ ᱠᱟᱱᱟ᱾ ᱱᱤᱭᱟᱹ ᱫᱚ ᱞᱩᱜᱩ ᱵᱩᱨᱩ ᱯᱩᱱᱟᱹᱭ ᱛᱷᱟᱱ ᱥᱟᱨᱱᱟ ᱫᱷᱚᱨᱚᱢ ᱜᱟᱲ ᱡᱟᱦᱟᱸ ᱟᱡᱟᱜ ᱨᱩᱞᱥ ᱥᱮ ᱱᱤᱭᱚᱢ ᱥᱤᱥᱴᱮᱢ ᱠᱟᱱ ᱛᱟᱭᱟ, ᱤᱱᱟᱹ ᱦᱤᱥᱟᱹᱵ ᱛᱮᱜᱮ ᱟᱵᱚ ᱵᱚᱱ ᱪᱟᱞᱟᱜᱼᱟ᱾ ᱪᱮᱫᱟᱜ ᱥᱮ ᱟᱵᱚᱨᱮᱱ ᱱᱟᱭᱠᱮ ᱵᱟᱵᱟ ᱛᱟᱠᱚ ᱩᱱᱠᱩ 6ᱴᱟ ᱠᱷᱚᱱᱟᱜ ᱠᱚ ᱫᱩᱲᱩᱵ ᱟᱠᱟᱱᱟ ᱧᱤᱫᱟᱹ 10ᱴᱟ ᱫᱷᱟᱹᱨᱤᱡ᱾ ᱚᱱᱟ ᱠᱟᱭᱛᱮ ᱩᱱᱠᱩ ᱦᱚᱸ ᱛᱷᱚᱲᱟ ᱜᱟᱱ ᱥᱚᱢᱚᱭ ᱮᱢᱟ ᱟᱠᱚ ᱦᱩᱭᱩᱜᱼᱟ᱾ ᱩᱱᱠᱩ ᱦᱚᱸ ᱫᱟᱜ ᱨᱟᱪᱟ ᱟᱭᱢᱟ ᱨᱚᱠᱚᱢ ᱢᱮᱱᱟᱜᱼᱟ᱾ ᱚᱱᱟ ᱠᱟᱭᱛᱮ ᱩᱱᱠᱩ ᱦᱚᱸ ᱛᱷᱚᱲᱟ ᱜᱟᱱ ᱥᱚᱢᱚᱭ ᱵᱚᱱ ᱮᱢᱟ ᱟᱠᱚ ᱢᱟ᱾ ᱟᱨ ᱫᱚᱦᱲᱟ ᱫᱚ ᱱᱟᱦᱟᱜ 12:30 ᱵᱟᱡᱮ ᱠᱷᱚᱱᱟᱜ ᱫᱚᱦᱲᱟ ᱛᱮᱵᱚᱱ ᱱᱤᱛᱚᱜ ᱫᱚ ᱩᱢ ᱵᱟᱲᱟ ᱠᱟᱛᱮ ᱨᱮᱰᱤ ᱠᱟᱱᱟᱞᱤᱧ ᱟᱨ ᱞᱟᱭᱤᱱ ᱞᱤᱧ ᱞᱟᱜᱟᱣ ᱠᱟᱱᱟ᱾ ᱛᱚᱵᱮ ᱱᱤᱛᱚᱜ ᱯᱩᱡᱟ ᱦᱩᱭᱩᱜ ᱞᱟᱹᱜᱤᱫᱚᱜ ᱠᱟᱱᱟ ᱦᱟᱸᱜ, ᱟᱫᱚᱞᱤᱧ ᱵᱚᱞᱚᱜᱼᱟ ᱵᱷᱤᱛᱨᱤ ᱥᱮᱫ, ᱟᱨ ᱵᱷᱤᱛᱨᱤ ᱥᱮᱫ ᱵᱚᱞᱚ ᱠᱟᱛᱮ ᱞᱤᱧ ᱩᱫᱩᱜ ᱟᱯᱮᱭᱟ᱾ ᱟᱨ ᱱᱤᱛᱚᱜ ᱫᱚ ᱞᱟᱭᱤᱱ ᱨᱮᱜᱮ ᱢᱮᱱᱟᱜ ᱞᱤᱧᱟ, ᱟᱹᱣᱨᱤ ᱞᱤᱧ ᱞᱟᱦᱟᱜᱼᱟ᱾ ᱛᱚ ᱞᱟᱦᱟ ᱞᱟᱹᱜᱤᱫ ᱚᱰᱟᱨ ᱠᱚ ᱮᱢᱚᱜ, ᱛᱚᱠᱷᱚᱱ ᱞᱤᱧ ᱞᱟᱦᱟᱜᱼᱟ ᱟᱨ ᱞᱤᱧ ᱯᱩᱡᱟᱹᱭᱟ ᱟᱨ ᱞᱤᱧ ᱩᱫᱩᱜ ᱟᱯᱮᱭᱟ᱾ ᱟᱨ ᱱᱚᱣᱟ ᱡᱟ ᱯᱮ ᱧᱮᱞ ᱮᱫᱟ, ᱱᱚᱣᱟ ᱫᱚ ᱫᱷᱤᱨᱤ ᱠᱷᱩᱪᱟᱹᱜ ᱠᱟᱱᱟ᱾ ᱟᱨ ᱥᱩᱨᱩ ᱥᱩᱨᱩ ᱫᱚ ᱱᱚᱰᱮ ᱠᱷᱚᱡ ᱜᱮ ᱵᱚᱞᱚ ᱠᱟᱛᱮ ᱯᱩᱡᱟᱹ ᱦᱩᱭᱩᱜ ᱠᱟᱱ ᱛᱟᱦᱮᱱᱟ, ᱞᱮᱠᱤᱱ ᱱᱮᱥ ᱫᱚ ᱮᱴᱟᱜ ᱥᱮᱫ ᱠᱷᱚᱡ ᱞᱟᱭᱤᱱ ᱠᱚ ᱞᱟᱜᱟᱣ ᱠᱟᱫᱟ᱾ ᱟᱨ ᱪᱮᱫ ᱞᱤᱧ ᱢᱮᱱᱟ ᱠᱤ ᱱᱚᱰᱮ ᱫᱚ ᱞᱟᱦᱟ ᱨᱮᱦᱚᱸ ᱞᱤᱧ ᱦᱮᱡ ᱪᱩᱠᱟᱹᱣ ᱠᱟᱱᱟ, ᱚᱱᱟ ᱠᱷᱟᱹᱛᱤᱨ ᱞᱤᱧ ᱞᱟᱹᱭ ᱫᱟᱲᱮᱭᱟᱯᱮ ᱠᱟᱱᱟ᱾ ᱛᱚᱵᱮ ᱱᱤᱛᱚᱜ ᱫᱚ ᱵᱚᱞᱚᱜ ᱞᱟᱹᱜᱤᱫ ᱛᱮ ᱚᱠᱛᱚ ᱢᱮᱱᱟᱜ ᱜᱮᱭᱟ, ᱱᱤᱛᱚᱜ ᱫᱚ ᱤᱱᱟᱹᱜ ᱡᱚᱞᱫᱤ ᱵᱟᱠᱚ ᱠᱷᱚᱲᱮᱫ ᱠᱚᱣᱟ᱾ ᱛᱚ ᱱᱚᱣᱟ ᱠᱚ ᱡᱮ ᱧᱮᱞ ᱫᱟᱯᱮ ᱞᱟᱦᱟ ᱥᱮᱫ ᱥᱟᱢᱟᱝ ᱥᱮᱫ, ᱱᱚᱣᱟ ᱠᱚᱫᱚ ᱞᱟᱭᱤᱱ ᱜᱮ ᱞᱟᱜᱟᱣ ᱠᱟᱱᱟ, ᱧᱩᱛ ᱛᱟᱦᱮᱸ ᱠᱟᱱᱟ ᱟᱨ ᱞᱟᱭᱤᱴ ᱨᱮᱭᱟᱜ ᱡᱟᱫᱟ ᱠᱷᱟᱥ ᱵᱮᱵᱚᱥᱛᱷᱟ ᱵᱟᱝ ᱛᱟᱦᱮᱸ ᱠᱟᱱᱟ, ᱤᱥᱞᱤᱭᱮ ᱱᱚᱝᱠᱟ ᱧᱮᱞᱚᱜ ᱠᱟᱱᱟ᱾ ᱛᱚᱵᱮ ᱱᱚᱣᱟ ᱫᱚ ᱵᱷᱤᱰᱤᱭᱳ ᱦᱟᱸᱜ ᱠᱤᱪᱷᱩ ᱜᱟᱱ ᱢᱟᱨᱟᱝᱚᱜᱼᱟ, ᱛᱚ ᱵᱷᱤᱛᱨᱤ ᱥᱮᱱᱟᱜ ᱫᱚ ᱟᱯᱮ ᱫᱚ ᱥᱮᱠᱮᱱᱰ ᱯᱟᱨᱴ ᱨᱤᱧ ᱩᱫᱩᱜ ᱟᱯᱮ᱾